ᱦᱤᱨᱞᱟᱹ ᱢᱟᱨᱟᱝ ᱵᱩᱨᱩ, ᱦᱚᱨᱤ ᱵᱚᱞᱚ, ᱦᱚᱨᱤ ᱵᱚᱞ, ᱦᱚᱨᱤ᱾ ᱦᱤᱨᱞᱟᱹ ᱢᱟᱨᱟᱝ ᱵᱩᱨᱩ, ᱦᱤᱨᱞᱟᱹ ᱦᱚᱨᱤ ᱵᱚᱞ, ᱦᱚᱨᱤ᱾ ᱦᱤᱨᱞᱟᱹ ᱢᱟᱨᱟᱝ ᱵᱩᱨᱩ, ᱦᱤᱨᱞᱟᱹ ᱦᱚᱨᱤ ᱵᱚᱞ, ᱦᱚᱨᱤ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮ ᱱᱤᱭᱟᱹ ᱪᱟᱸᱫᱚ ᱨᱮᱱᱟᱜ ᱯᱟᱨᱚᱢᱮᱱ 21 ᱢᱟᱹᱦᱤᱛ ᱦᱤᱞᱳᱜ ᱡᱟᱣ ᱥᱮᱨᱢᱟ ᱞᱮᱠᱟᱜᱮ ᱱᱮᱥ ᱦᱚᱸ ᱟᱹᱰᱤ ᱵᱷᱟᱹᱨᱤ ᱵᱷᱚᱨᱚᱢ ᱥᱟᱞᱟᱜ ᱡᱟᱝ ᱵᱟᱦᱟ ᱵᱳᱦᱮᱞ ᱠᱟᱹᱢᱤ ᱦᱚᱨᱟ ᱦᱩᱭ ᱥᱟᱹᱛ ᱮᱱᱟ᱾ ᱡᱮᱞᱟ ᱨᱮᱭᱟᱜ ᱵᱷᱤᱢᱠᱩᱸᱰ, ᱥᱩᱛᱤᱠᱟᱴ ᱨᱮ, ᱵᱟᱞᱮᱥᱚᱨ, ᱠᱮᱸᱫᱩᱡᱷᱚᱨ, ᱠᱚᱴᱚᱠ, ᱡᱟᱡᱽᱯᱩᱨ, ᱵᱷᱩᱵᱚᱱᱮᱥᱥᱚᱨ ᱮᱢᱟᱱ ᱴᱚᱴᱷᱟ ᱠᱷᱚᱱ ᱦᱟᱡᱟᱨ ᱦᱟᱡᱟᱨ ᱦᱚᱲ ᱦᱚᱯᱚᱱ ᱜᱚᱡ ᱜᱩᱨ ᱟᱠᱟᱱ ᱟᱠᱚᱨᱮᱱ ᱦᱟᱯᱲᱟᱢ ᱠᱚ ᱥᱮ ᱜᱷᱟᱨᱚᱸᱡᱽ ᱦᱚᱲ ᱠᱚᱣᱟᱜ ᱡᱟᱝ ᱵᱟᱦᱟ ᱠᱚ ᱵᱳᱦᱮᱞ ᱠᱮᱫᱟ᱾ ᱜᱚᱡ ᱜᱩᱨ ᱧᱩᱛᱩᱢ ᱛᱮ ᱠᱤᱨᱤᱧ ᱞᱮᱱ ᱛᱷᱟᱹᱨᱤ ᱵᱟᱹᱴᱤ, ᱞᱩᱜᱽᱲᱤ ᱞᱟᱯᱚ, ᱴᱟᱠᱟ ᱯᱚᱭᱥᱟ ᱛᱮ ᱵᱟᱝ ᱟᱹᱠᱷᱨᱤᱧ ᱠᱟᱛᱮ ᱥᱤᱢ, ᱥᱩᱠᱨᱤ, ᱵᱷᱤᱰᱤ, ᱢᱮᱨᱚᱢ ᱛᱮ ᱵᱚᱫᱚᱞ ᱠᱟᱛᱮ ᱚᱲᱟᱜ ᱛᱮᱠᱚ ᱨᱩᱣᱟᱹᱲ ᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱵᱷᱮᱡᱟ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ ᱫᱤᱥᱚᱢ ᱯᱮᱲᱟ, ᱛᱮᱦᱮᱧ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱵᱷᱤᱢᱠᱩᱸᱰ ᱥᱩᱛᱤᱜᱷᱟᱴ᱾ ᱱᱚᱣᱟ ᱵᱷᱤᱢᱠᱩᱸᱰ ᱥᱩᱛᱤᱜᱷᱟᱴ ᱨᱮ ᱡᱟᱣ ᱥᱮᱨᱢᱟ ᱞᱮᱠᱟᱜᱮ ᱱᱮᱥ ᱦᱚᱸ ᱦᱟᱡᱟᱨ ᱦᱟᱡᱟᱨ ᱦᱚᱲ ᱠᱚ ᱦᱮᱡ ᱟᱠᱟᱱᱟ᱾ ᱵᱤᱦᱟᱨ, ᱵᱮᱝᱜᱚᱞ, ᱟᱥᱟᱢ, ᱳᱰᱤᱥᱟ ᱟᱨ ᱳᱰᱤᱥᱟ ᱨᱮᱱ ᱢᱚᱭᱩᱨᱵᱷᱚᱸᱡᱽ, ᱠᱮᱣᱡᱷᱚᱨ, ᱵᱟᱞᱮᱥᱚᱨ ᱥᱟᱱᱟᱢ ᱠᱚᱜᱮ ᱡᱟᱝ ᱵᱟᱦᱟ ᱛᱩᱯᱩ ᱞᱟᱹᱜᱤᱫ ᱠᱚ ᱦᱮᱡ ᱟᱠᱟᱱᱟ᱾ ᱢᱮᱱᱠᱷᱟᱱ ᱱᱚᱰᱮ ᱫᱚ ᱦᱚᱨᱤᱵᱚᱞ ᱵᱟᱝ ᱢᱮᱱ ᱠᱟᱛᱮ ᱡᱚᱛᱚ ᱠᱚᱜᱮ ᱦᱤᱨᱞᱟᱹ ᱢᱟᱨᱟᱝ ᱵᱩᱨᱩ ᱠᱚ ᱢᱮᱱᱮᱜᱼᱟ᱾ ᱫᱮᱞᱟ ᱵᱚᱱ ᱚᱱᱟ ᱛᱩᱯᱩᱱᱟᱹᱭ ᱜᱷᱟᱴ ᱨᱮ ᱡᱚᱛᱚ ᱦᱚᱲ ᱵᱚᱱ ᱠᱩᱞᱤ ᱠᱚᱣᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱚ, ᱟᱞᱦᱟᱯᱟᱹᱲᱤ᱾ ᱦᱳᱭ᱾ ᱟᱨ ᱛᱤᱱᱟᱹᱜ ᱦᱚᱲ ᱯᱮ ᱦᱮᱡ ᱟᱠᱟᱱᱟ? ᱛᱤᱱᱟᱹᱜ ᱦᱚᱲ? ᱪᱮᱫ ᱛᱮᱯᱮ ᱦᱮᱡ ᱟᱠᱟᱱᱟ? ᱜᱟᱹᱰᱤ ᱜᱮ᱾ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱟᱹᱰᱤ ᱨᱟᱹᱥᱠᱟᱹ᱾ ᱦᱳᱭ᱾ ᱞᱟᱹᱭ ᱢᱮᱥᱮ, ᱢᱟᱨᱟᱝ ᱵᱩᱨᱩ ᱫᱚ ᱪᱮᱫ ᱠᱚᱠᱚ ᱵᱚᱸᱜᱟᱭ ᱠᱟᱱᱟ ᱱᱚᱰᱮ? ᱢᱟᱨᱟᱝ ᱵᱩᱨᱩ ᱫᱚ ᱟᱨ ᱥᱤᱸᱫᱩᱨ ᱠᱚ, ᱥᱤᱸᱫᱩᱨ ᱠᱚ, ᱚᱱᱟ ᱥᱟᱨᱡᱚᱢ ᱥᱟᱠᱟᱢ, ᱦᱳᱭ, ᱥᱟᱨᱡᱚᱢ ᱰᱟᱹᱨ ᱵᱤᱫ ᱠᱟᱛᱮ᱾ ᱟᱪᱪᱷᱟ, ᱢᱟᱨᱟᱝ ᱵᱩᱨᱩ ᱵᱤᱱ ᱧᱮᱞ ᱠᱮᱫᱮᱭᱟ? ᱢᱟᱨᱟᱝ ᱵᱩᱨᱩ? ᱵᱟᱝ ᱜᱮ, ᱵᱟᱞᱮ ᱪᱟᱞᱟᱣ ᱠᱟᱱᱟ ᱚᱱᱛᱮ᱾ ᱢᱟᱨᱟᱝ ᱵᱩᱨᱩ ᱪᱮᱫ ᱵᱤᱱ ᱡᱚᱦᱟᱨᱟᱭᱟ, ᱪᱮᱫ ᱵᱤᱱ ᱢᱮᱛᱟᱭᱟ? ᱪᱮᱫ ᱞᱤᱧ ᱢᱮᱛᱟᱭᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ, ᱱᱟᱯᱟᱭ ᱞᱮ ᱦᱮᱡ ᱟᱠᱟᱱᱟ, ᱱᱟᱯᱟᱭ ᱜᱮᱞᱮ ᱨᱩᱣᱟᱹᱲᱟ᱾ ᱱᱟᱯᱟᱭ ᱜᱮ᱾ ᱟᱨ ᱚᱠᱚᱭ ᱠᱚᱵᱤᱱ ᱦᱮᱡ ᱟᱠᱟᱱᱟ? ᱦᱮᱡ ᱟᱠᱟᱱᱟᱞᱤᱧ ᱟᱹᱞᱤᱧ ᱫᱚ, ᱵᱩᱰᱷᱟᱹ ᱵᱩᱰᱷᱤ, ᱢᱟᱱᱮ ᱤᱧ ᱵᱟᱠᱷᱟᱡ ᱫᱚ, ᱟᱨ ᱱᱩᱠᱩ ᱠᱚ ᱵᱚᱭᱦᱟ ᱠᱚ, ᱟᱨ ᱱᱩᱠᱤᱱ ᱦᱚᱸ ᱢᱟᱹᱢᱤ ᱢᱟᱢᱚ᱾ ᱚᱠᱟ ᱠᱷᱚᱱ ᱯᱮ ᱦᱮᱡ ᱟᱠᱟᱱᱟ? ᱦᱮᱸ, ᱦᱮᱸ᱾ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱵᱤᱴᱤ? ᱟᱹᱰᱤ ᱜᱮ᱾ ᱪᱮᱫ ᱛᱮᱯᱮ ᱦᱮᱡ ᱟᱠᱟᱱᱟ? ᱚ, ᱛᱤᱱᱟᱹᱜ ᱦᱚᱲ? ᱦᱮᱸ, ᱢᱟᱹᱭ, ᱢᱟᱨᱟᱝ ᱵᱩᱨᱩᱢ ᱧᱮᱞ ᱠᱮᱫᱮᱭᱟ? ᱚᱠᱟ ᱠᱷᱚᱱ? ᱠᱷᱚᱱ ᱯᱮ ᱦᱮᱡ ᱟᱠᱟᱱᱟ? ᱟᱞᱮ ᱫᱚ ᱠᱚᱯᱛᱤᱯᱚᱫᱟ᱾ ᱚᱠᱟ ᱠᱷᱚᱱ? ᱠᱚᱯᱛᱤᱯᱚᱫᱟ᱾ ᱪᱮᱫ ᱵᱟᱠᱷᱨᱟ ᱯᱮ ᱦᱮᱡ ᱟᱠᱟᱱᱟ? ᱟᱞᱮ ᱫᱚ ᱧᱮᱧᱮᱞ ᱜᱮ, ᱢᱮᱞᱟ ᱧᱮᱞ ᱜᱮ᱾ ᱢᱮᱞᱟ ᱧᱮᱞ ᱜᱮ? ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱳᱭ᱾ ᱨᱟᱹᱥᱠᱟᱹ ᱵᱩᱡᱷᱟᱹᱜ ᱠᱟᱱᱟ? ᱵᱩᱡᱷᱟᱹᱜ ᱠᱟᱱᱟ᱾ ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱱ ᱡᱚᱛᱤᱱᱫᱨᱚ ᱵᱟᱥᱠᱮ, ᱟᱹᱛᱩ ᱢᱟᱞᱜᱩᱲᱤ᱾ ᱟᱵᱚ ᱫᱚ ᱱᱚᱝᱠᱟ ᱛᱮᱦᱮᱧ ᱵᱷᱤᱢᱠᱩᱸᱰ ᱥᱚᱨᱚᱥᱚᱛᱤ ᱥᱩᱛᱤᱜᱷᱟᱴ ᱫᱟᱬᱟᱱ ᱵᱚ ᱦᱮᱡ ᱟᱠᱟᱱᱟ, ᱥᱟᱶᱛᱮ ᱟᱵᱚᱨᱮᱱ ᱯᱮᱲᱟ ᱦᱚᱸᱠᱚ ᱦᱮᱡ ᱟᱠᱟᱱᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱛᱩ ᱞᱟᱹᱜᱤᱫ ᱟᱹᱰᱤ ᱨᱟᱹᱥᱠᱟᱹ᱾ ᱛᱮᱦᱮᱧ ᱱᱚᱝᱠᱟ ᱵᱷᱚᱸᱡᱽ ᱡᱟᱠᱟᱛ ᱨᱮᱱ ᱡᱮᱦᱮᱛᱩ ᱥᱟᱱᱟᱢ ᱢᱟᱹᱱᱢᱤ ᱦᱮᱡ ᱠᱟᱛᱮ ᱱᱚᱰᱮ ᱧᱮᱞ ᱥᱟᱸᱜᱮᱭᱮᱫᱼᱟ ᱵᱚᱱ, ᱢᱩᱨᱩᱫ ᱢᱩᱨᱩᱫ ᱜᱩᱰ ᱜᱩᱰ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱜᱚᱢᱠᱮ, ᱞᱟᱹᱭ ᱵᱤᱱ ᱥᱮ, ᱟᱵᱚ ᱫᱚ ᱦᱚᱨᱤᱵᱚᱞ ᱥᱮ ᱦᱤᱨᱞᱟᱹ ᱢᱟᱨᱟᱝ? ᱟᱵᱚ ᱫᱚ ᱦᱚᱨᱤᱵᱚᱞ ᱫᱚ ᱵᱟᱝᱟ, ᱦᱤᱨᱞᱟᱹ ᱢᱟᱨᱟᱝ ᱵᱩᱨᱩ ᱜᱮ᱾ ᱪᱮᱫᱟᱜ ᱥᱮ ᱦᱚᱨᱤᱵᱚᱞ ᱫᱚ ᱫᱤᱠᱩ ᱞᱮᱠᱟ ᱠᱟᱛᱷᱟ ᱠᱟᱱᱟ, ᱫᱤᱠᱩ ᱠᱚ ᱢᱮᱱᱟ᱾ ᱛᱚ ᱦᱚᱨᱤᱵᱚᱞ ᱫᱚ ᱟᱵᱚ ᱫᱚ ᱵᱟᱝ ᱢᱮᱱ ᱠᱟᱛᱮ ᱦᱤᱨᱞᱟᱹ ᱢᱟᱨᱟᱝ ᱵᱩᱨᱩ ᱵᱚ ᱢᱮᱱᱟ᱾ ᱟᱫᱚ ᱢᱮᱱ ᱛᱮᱫᱚ ᱜᱟᱱᱚᱜᱼᱟ ᱱᱚᱝᱠᱟ, ᱦᱤᱨᱞᱟᱹ ᱢᱟᱨᱟᱝ ᱵᱩᱨᱩ ᱦᱚᱨᱤᱵᱚᱞᱚ ᱦᱚᱨᱤᱵᱚᱞ ᱦᱚᱨᱤ, ᱦᱤᱨᱞᱟᱹ ᱢᱟᱨᱟᱝ ᱵᱩᱨᱩ ᱦᱤᱨᱞᱟᱹ ᱦᱚᱨᱤᱵᱚᱞ ᱦᱚᱨᱤ, ᱦᱤᱨᱞᱟᱹ ᱢᱟᱨᱟᱝ ᱵᱩᱨᱩ ᱦᱤᱨᱞᱟᱹ ᱦᱚᱨᱤᱵᱚᱞ ᱦᱚᱨᱤ᱾